ᱛᱚ ᱜᱟᱛᱮ ᱠᱚ, ᱟᱨᱦᱚᱸ ᱢᱤᱫᱴᱮᱱ ᱵᱷᱤᱰᱤᱭᱳ ᱨᱮᱧ ᱥᱟᱹᱜᱩᱱ ᱫᱟᱨᱟᱢ ᱮᱫ ᱯᱮᱭᱟ᱾ ᱵᱟᱹᱲᱤᱡ ᱟᱹᱭᱠᱟᱹᱜ ᱠᱟᱱᱟ ᱱᱚᱣᱟ ᱞᱟᱹᱭ ᱛᱮᱦᱚᱸ, ᱢᱟᱱᱮ ᱤᱧ ᱦᱩᱫᱤᱥ ᱛᱮᱦᱚᱸ ᱵᱟᱹᱧ ᱧᱟᱢ ᱫᱟᱲᱮᱭᱟᱜ ᱠᱟᱱᱟ᱾ ᱜᱟᱛᱮ ᱠᱚ, ᱤᱧ ᱞᱟᱹᱭ ᱯᱮ ᱠᱟᱱᱟ, ᱩᱱᱤ ᱡᱟᱦᱟᱸ ᱵᱟᱹᱦᱩ ᱠᱩᱲᱤ ᱛᱟᱦᱮᱸ ᱠᱟᱱᱟ ᱱᱟᱦᱟᱜ, ᱩᱱᱤ ᱵᱟᱹᱦᱩ ᱠᱩᱲᱤᱭᱟᱜ ᱨᱟᱪᱟ ᱛᱮ ᱦᱚᱨ ᱨᱮ ᱩᱱᱤ ᱛᱟᱞᱟᱭ ᱢᱟᱨᱟᱣ ᱠᱮᱫᱟ᱾ ᱦᱮᱸ ᱜᱟᱛᱮ ᱠᱚ, ᱮᱠᱟ ᱨᱟᱭᱤᱴ ᱠᱟᱛᱷᱟ ᱯᱮ ᱟᱸᱡᱚᱢ ᱮᱫᱟ᱾ ᱩᱱᱤ ᱵᱟᱹᱦᱩ ᱠᱩᱲᱤᱭᱟᱜ ᱨᱟᱪᱟ ᱛᱮ ᱦᱚᱨ ᱨᱮ ᱟᱡ ᱨᱮᱱ ᱱᱤᱡᱮᱨ ᱡᱟᱶᱟᱭ ᱠᱚᱲᱟ ᱜᱮ ᱛᱟᱞᱟᱭ ᱢᱟᱨᱟᱣ ᱠᱮᱫᱟ᱾ ᱛᱚᱵᱮ ᱪᱮᱫᱟᱜ ᱛᱟᱞᱟᱭ ᱢᱟᱨᱟᱣ ᱠᱮᱫᱟ? ᱛᱚ ᱱᱚᱣᱟ ᱜᱮ ᱰᱤᱴᱮᱞᱥ ᱵᱷᱟᱵᱮ ᱢᱟᱢᱞᱟ ᱪᱮᱫ ᱠᱟᱱᱟ, ᱛᱮᱦᱮᱧ ᱱᱚᱣᱟ ᱵᱷᱤᱰᱤᱭᱳ ᱨᱮᱧ ᱞᱟᱹᱭ ᱟᱵᱚᱱᱟ ᱟᱨ ᱥᱮᱧ ᱟᱸᱡᱚᱢ ᱦᱚᱪᱚ ᱵᱚᱱᱟ᱾ ᱛᱚ ᱪᱚᱞᱚ ᱭᱟᱨ ᱜᱟᱛᱮ ᱠᱚ, ᱱᱚᱣᱟ ᱟᱱᱛ ᱫᱷᱟᱹᱨᱤᱡ ᱛᱟᱦᱮᱱ ᱛᱟᱵᱚᱱ ᱯᱮ ᱟᱨ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱟᱦᱚᱞᱮ ᱠᱷᱟᱡ ᱯᱮ ᱵᱩᱡᱷᱟᱹᱣ ᱫᱟᱲᱮᱭᱟᱜᱼᱟ᱾ ᱟᱨ ᱡᱟᱦᱟᱸᱭ ᱜᱟᱛᱮ ᱠᱚ ᱡᱩᱫᱤ ᱱᱟᱣᱟ ᱜᱮᱯᱮ ᱛᱟᱦᱮᱱᱟ, ᱪᱮᱱᱮᱞ ᱨᱮ ᱡᱚᱲᱟᱜ ᱛᱟᱵᱚᱱ ᱯᱮ ᱟᱨ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱴᱷᱤᱠ ᱜᱮᱭᱟ, ᱪᱚᱞᱚ ᱭᱟᱨ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱮᱦᱚᱵ ᱨᱮ ᱡᱟᱦᱟᱸ ᱞᱮᱠᱟᱧ ᱞᱟᱹᱭ ᱦᱚᱪᱚ ᱠᱮᱫᱟ ᱡᱮ ᱵᱚᱞᱮ ᱩᱱᱤ ᱡᱟᱦᱟᱸᱭ ᱜᱚᱜᱚ ᱦᱚᱲᱟᱜ ᱨᱟᱪᱟ ᱛᱮ ᱦᱚᱨ ᱨᱮ ᱟᱡ ᱱᱤᱡᱮᱨ ᱵᱟᱵᱟ ᱦᱚᱲ ᱜᱮ, ᱱᱤᱡᱮᱨ ᱮᱨᱮᱞ ᱛᱟᱭ ᱜᱮ ᱡᱮ ᱱᱚᱝᱠᱟ ᱵᱟᱝᱢᱟ ᱵᱟᱲᱟᱭ ᱠᱟᱱᱟ, ᱱᱤᱡᱮᱨ ᱚᱱᱟ ᱨᱟᱪᱟ ᱛᱮ ᱦᱚᱨ ᱨᱮ ᱛᱟᱞᱟᱭ ᱢᱟᱨᱟᱣ ᱠᱮᱫᱟ᱾ ᱛᱚ ᱜᱟᱛᱮ ᱠᱚ, ᱯᱷᱩᱞ ᱢᱟᱢᱞᱟ ᱵᱟᱲᱟᱭ ᱞᱟᱹᱜᱤᱫ ᱛᱮ ᱤᱧ ᱞᱟᱹᱭ ᱠᱟᱜ ᱵᱚᱱᱟ, ᱡᱚᱲᱟᱣ ᱨᱮᱵᱚᱱ ᱛᱟᱦᱮᱱᱟ, ᱢᱩᱪᱟᱹᱫ ᱫᱷᱟᱹᱨᱤᱡ ᱵᱚᱱ ᱧᱮᱞᱟ, ᱛᱟᱦᱚᱞᱮ ᱠᱷᱟᱡ ᱵᱚᱱ ᱵᱩᱡᱷᱟᱹᱣᱟ᱾ ᱛᱚ ᱢᱟᱢᱞᱟ ᱫᱚ ᱱᱚᱝᱠᱟᱭᱮᱱᱟ, ᱜᱷᱚᱴᱚᱱᱟ ᱫᱚ ᱱᱚᱝᱠᱟᱭᱮᱱᱟ ᱜᱟᱛᱮ ᱠᱚ, ᱩᱱᱠᱤᱱ ᱡᱟᱦᱟᱸ ᱠᱩᱲᱤ ᱠᱚᱲᱟ ᱠᱚᱲᱟᱣᱟᱜ ᱠᱟᱛᱷᱟᱧ ᱞᱟᱹᱭᱫᱟ, ᱱᱩᱠᱤᱱ ᱫᱚ ᱱᱟᱦᱟᱜ ᱱᱮᱯᱟᱞ ᱫᱤᱥᱚᱢ ᱨᱮ ᱠᱟᱱᱟ ᱠᱤᱱ, ᱴᱷᱤᱠ ᱜᱮᱭᱟ᱾ ᱛᱚ ᱭᱟᱨ ᱜᱟᱛᱮ ᱠᱚ, ᱡᱮᱭᱥᱮ ᱠᱤ ᱩᱱᱤ ᱠᱚᱲᱟ ᱨᱮᱱ ᱡᱮ ᱢᱤᱥᱨᱟ ᱛᱮ ᱛᱟᱦᱮᱸ ᱠᱟᱱᱟ, ᱢᱤᱥᱨᱟ ᱛᱮ ᱯᱩᱱᱮ ᱨᱮ ᱛᱟᱦᱮᱸ ᱠᱟᱱᱟ, ᱴᱷᱤᱠ ᱜᱮᱭᱟ, ᱯᱩᱱᱮ ᱨᱟᱡᱽᱡᱚ ᱨᱮ ᱛᱟᱦᱮᱸ ᱠᱟᱱᱟ᱾ ᱛᱚ ᱚᱱᱟ ᱯᱩᱱᱮ ᱨᱟᱡᱽᱡᱚ ᱨᱮ ᱛᱟᱦᱮᱸ ᱠᱟᱱᱟ, ᱛᱚ ᱯᱩᱱᱮ ᱨᱮ ᱛᱟᱦᱮᱸ ᱠᱟᱛᱮ ᱩᱱᱤ ᱠᱟᱹᱢᱤ ᱠᱟᱱ ᱛᱟᱦᱮᱱᱟ, ᱢᱤᱥᱨᱟ ᱛᱮ ᱢᱟᱱᱮ ᱩᱱᱤ ᱠᱚᱲᱟ ᱨᱮᱱ ᱵᱚᱭᱦᱟ ᱠᱩᱲᱤ, ᱴᱷᱤᱠ ᱜᱮᱭᱟ, ᱵᱚᱭᱦᱟ ᱠᱩᱲᱤ᱾ ᱛᱚ ᱠᱟᱹᱢᱤ ᱠᱟᱱᱟᱭ, ᱠᱟᱹᱢᱤ ᱠᱟᱱᱟᱭ, ᱠᱟᱹᱢᱤ ᱠᱟᱱᱟᱭ, ᱛᱚ ᱠᱟᱹᱢᱤ ᱟᱭᱢᱟ ᱫᱤᱱᱮ ᱦᱩᱭᱱᱟ, ᱠᱟᱹᱢᱤ ᱢᱟᱨᱮᱭᱮᱱᱟᱭ, ᱟᱭᱢᱟ ᱫᱤᱱ ᱦᱟᱞᱪᱟᱞ ᱨᱮᱱᱟᱜ ᱵᱩᱡᱷᱟᱹᱣ ᱠᱮᱫᱟ᱾ ᱛᱚ ᱩᱱᱤ ᱜᱩᱱᱟᱹᱱ ᱪᱤᱱᱛᱟᱹ ᱵᱟᱲᱟᱭᱮᱱᱟ ᱡᱮ ᱵᱚᱞᱮ ᱟᱞᱮᱨᱮᱱ ᱠᱚᱲᱟ ᱢᱮᱱᱟᱭ ᱢᱤᱫᱴᱮᱡ, ᱥᱮ ᱵᱟᱹᱦᱩ ᱠᱩᱲᱤ ᱦᱚᱸ ᱢᱮᱱᱟᱭᱟ, ᱛᱚ ᱱᱩᱠᱤᱱ ᱦᱚᱦᱚ ᱠᱤᱱ ᱠᱷᱟᱡ ᱵᱟᱛᱨᱟᱣ ᱠᱚᱜᱼᱟ, ᱡᱩᱛ ᱠᱚᱜᱼᱟ᱾ ᱛᱚ ᱩᱱᱤ ᱠᱚᱲᱟ ᱨᱮᱱ ᱵᱚᱭᱦᱟ ᱠᱩᱲᱤ ᱢᱤᱥᱨᱟ ᱛᱮ ᱪᱮᱫ ᱪᱤᱠᱟᱹ ᱠᱮᱫᱟ, ᱩᱱᱤ ᱟᱡ ᱵᱚᱭᱦᱟ ᱛᱟᱹᱠᱤᱱᱮ ᱦᱚᱦᱚᱣᱟᱫ ᱠᱤᱱᱟ, ᱴᱷᱤᱠ ᱜᱮᱭᱟ᱾ ᱟᱡ ᱵᱚᱭᱦᱟ ᱛᱟᱹᱠᱤᱱ ᱡᱚᱠᱷᱚᱱᱮ ᱦᱚᱦᱚᱣᱟᱫ ᱠᱤᱱᱟ, ᱛᱚᱠᱷᱚᱱ ᱵᱮᱥ ᱱᱟᱯᱟᱭ ᱜᱮ ᱜᱟᱹᱰᱤ ᱨᱮ ᱫᱮᱡ ᱠᱟᱛᱮ ᱠᱤᱱ ᱦᱮᱡ ᱮᱱᱟ ᱯᱩᱱᱮ, ᱴᱷᱤᱠ ᱜᱮᱭᱟ᱾ ᱮᱵᱟᱨ ᱯᱩᱱᱮ ᱨᱮ ᱦᱮᱡ ᱠᱟᱛᱮ ᱛᱚ ᱩᱱᱤ ᱠᱚᱲᱟᱣᱟᱜ ᱪᱮᱫ ᱤᱧ ᱞᱟᱹᱭᱟ, ᱩᱱᱤ ᱠᱚᱲᱟᱣᱟᱜ ᱤᱪᱪᱷᱟ ᱫᱚ ᱱᱚᱣᱟ ᱜᱮ ᱛᱟᱦᱮᱸ ᱠᱟᱱᱟ, ᱵᱟᱝᱢᱟ ᱟᱸᱡᱚᱢᱚᱜ ᱠᱟᱱᱟ ᱡᱮ ᱵᱚᱞᱮ ᱟᱡ ᱵᱟᱹᱦᱩ ᱫᱚ ᱨᱟᱹᱱᱤ ᱞᱮᱠᱟᱭ ᱫᱚᱦᱚᱭᱮᱭᱟ, ᱵᱟᱝᱢᱟ ᱵᱚᱞᱮ ᱟᱡ ᱵᱟᱹᱦᱩ ᱫᱚ ᱵᱟᱝᱜᱮ ᱠᱟᱹᱢᱤ ᱦᱚᱪᱚᱭᱟ, ᱟᱡ ᱥᱚᱸᱜᱮ ᱫᱚᱦᱚᱭᱮᱭᱟ, ᱚᱛᱷᱚᱪᱚ ᱵᱟᱭ ᱠᱟᱹᱢᱤ ᱦᱚᱪᱚᱭᱟ, ᱴᱷᱤᱠ ᱜᱮᱭᱟ᱾ ᱱᱚᱝᱠᱟ ᱩᱱᱤ ᱠᱚᱲᱟᱣᱟᱜ ᱢᱟᱱᱮ ᱜᱩᱱᱟᱹᱱ ᱪᱤᱱᱛᱟᱹ ᱫᱚ᱾ ᱛᱚ ᱩᱱᱤ ᱵᱟᱹᱦᱩ ᱠᱩᱲᱤ ᱫᱚ ᱡᱟᱣ ᱫᱤᱱ ᱞᱮᱠᱟᱜᱮ ᱯᱨᱚᱛᱤᱫᱤᱱ ᱚᱲᱟᱜ ᱨᱮ ᱛᱟᱦᱮᱱᱟ, ᱟᱨ ᱩᱱᱤ ᱡᱟᱦᱟᱸ ᱠᱚᱲᱟᱣᱟᱜ ᱠᱟᱛᱷᱟᱧ ᱞᱟᱹᱭᱫᱟ, ᱱᱩᱭ ᱠᱚᱲᱟ ᱫᱚ ᱱᱟᱦᱟᱜ ᱥᱤᱠᱩᱨᱤᱴᱤ ᱜᱟᱨᱰ ᱨᱮ ᱠᱟᱹᱢᱤᱭᱮᱫ ᱠᱟᱱᱟ᱾ ᱴᱷᱤᱠ ᱜᱮᱭᱟ? ᱛᱚ ᱥᱤᱠᱩᱨᱤᱴᱤ ᱜᱟᱨᱰ ᱨᱮ ᱠᱟᱹᱢᱤᱭᱮᱫ ᱠᱟᱱᱟ, ᱟᱨ ᱵᱩᱡᱷᱟᱹᱣ ᱠᱟᱱ, ᱵᱟᱲᱟᱭ ᱜᱮᱭᱟᱵᱚᱱ ᱡᱮ ᱵᱤᱫᱮᱥ ᱨᱮ ᱦᱮᱡ ᱠᱟᱛᱮ ᱚᱠᱟ ᱡᱟᱭᱜᱟ ᱨᱮᱵᱚᱱ ᱛᱟᱦᱮᱱᱟ, ᱱᱚᱝᱠᱟᱱ ᱡᱟᱭᱜᱟ ᱨᱮ ᱢᱟ ᱟᱭᱢᱟ ᱠᱚᱲᱟ ᱠᱚ ᱛᱟᱦᱮᱱ ᱜᱮᱭᱟ, ᱵᱟᱲᱟᱭ ᱜᱮᱭᱟ ᱯᱮ ᱥᱮ ᱵᱟᱲᱟᱭ ᱜᱮᱭᱟᱵᱚᱱ᱾ ᱢᱤᱫᱴᱮᱡ ᱠᱚᱲᱟ, ᱵᱟᱨᱭᱟ ᱠᱚᱲᱟ, ᱯᱮᱭᱟ ᱠᱚᱲᱟ ᱫᱚ ᱵᱟᱝ, ᱟᱭᱢᱟ ᱟᱭᱢᱟ ᱠᱚᱲᱟ ᱱᱚᱝᱠᱟ ᱠᱚ ᱛᱟᱦᱮᱱᱟ, ᱴᱷᱤᱠ ᱜᱮᱭᱟ? ᱟᱫᱚ ᱢᱤᱫ ᱫᱤᱱ ᱫᱚ ᱚᱱᱠᱟ ᱜᱮ ᱠᱟᱹᱢᱤ ᱪᱟᱞᱟᱜ ᱠᱟᱱᱟ ᱟᱨᱮ ᱜᱩᱱᱟᱹᱱᱚᱜ ᱠᱟᱱᱟ᱾ ᱩᱱᱤ ᱠᱚᱲᱟ, ᱡᱟᱦᱟᱸᱭ ᱠᱚᱲᱟᱣᱟᱜ ᱠᱟᱛᱷᱟᱧ ᱞᱟᱹᱭᱫᱟ, ᱱᱩᱭ ᱠᱚᱲᱟᱭ ᱜᱩᱱᱟᱹᱱᱚᱜ ᱠᱟᱱᱟ ᱡᱮ ᱵᱚᱞᱮ ᱤᱧ ᱢᱟ ᱱᱚᱜᱼᱚ ᱱᱚᱝᱠᱟ ᱠᱟᱹᱢᱤ ᱦᱤᱡᱩᱜᱚᱜ ᱠᱟᱱ, ᱟᱨ ᱵᱟᱹᱦᱩ ᱠᱩᱲᱤ ᱢᱟ ᱨᱟᱹᱱᱤ ᱞᱮᱠᱟ ᱚᱲᱟᱜ ᱨᱤᱧ ᱫᱚᱦᱚ ᱟᱠᱟᱫᱮ, ᱵᱟᱹᱦᱩ ᱠᱩᱲᱤ ᱪᱮᱫ ᱮ ᱪᱮᱠᱟ ᱫᱟᱲᱮᱭᱟᱜᱼᱟ? ᱯᱟᱥᱮᱡ ᱫᱚ ᱯᱟᱥᱮᱡ ᱠᱳᱱᱳ ᱡᱟᱦᱟᱱᱟᱜ ᱜᱚᱱᱰᱚᱜᱳᱞᱮ ᱪᱮᱠᱟᱭᱮᱫᱟ᱾ ᱠᱟᱨᱚᱱ ᱪᱮᱫᱟᱜ ᱟᱥᱮ ᱯᱟᱥᱮ ᱨᱩᱢ ᱨᱮ ᱡᱮᱭᱥᱮ ᱠᱤ ᱧᱮᱞ ᱟᱠᱟᱫ ᱠᱚᱣᱟᱭ ᱡᱮ ᱠᱚᱲᱟ ᱢᱮᱱᱟᱜ ᱠᱚᱣᱟ ᱟᱭᱢᱟ ᱟᱭᱢᱟ ᱡᱟᱭᱜᱟ ᱨᱮᱱ, ᱯᱨᱚᱛᱤᱴᱤ ᱡᱟᱭᱜᱟ ᱨᱮᱱ ᱠᱚᱲᱟ ᱠᱟᱹᱢᱤ ᱧᱩᱛᱩᱢ ᱛᱮ ᱨᱩᱢ ᱵᱷᱟᱲᱟ ᱠᱟᱛᱮ ᱦᱟᱛᱟᱣ ᱠᱟᱛᱮ ᱢᱮᱱᱟᱜ ᱠᱚᱣᱟ ᱡᱮ ᱚᱸᱰᱮ ᱟᱨ ᱠᱚ ᱠᱟᱹᱢᱤ ᱠᱟᱱᱟ ᱠᱚ᱾ ᱛᱚ ᱩᱱᱤ ᱥᱟᱠ ᱞᱟᱜᱟᱣ ᱫᱮᱭᱟ, ᱥᱟᱠ ᱢᱟᱱᱮ ᱵᱩᱡᱷᱟᱹᱣ ᱠᱟᱱ ᱜᱮᱭᱟ ᱯᱮ ᱛᱚ, ᱤᱸᱫᱤᱡ, ᱤᱸᱫᱤᱡ ᱞᱟᱜᱟᱣ ᱫᱮᱭᱟ᱾ ᱵᱟᱝᱢᱟ ᱵᱚᱞᱮ ᱩᱱᱤ ᱤᱸᱫᱤᱡ ᱞᱟᱜᱟᱣ ᱫᱮᱭᱟ, ᱩᱱᱤ ᱜᱩᱱᱟᱹᱱᱚᱜ ᱠᱟᱱᱟ ᱚᱱᱟ ᱨᱮᱱᱟᱜ ᱤᱸᱫᱤᱡ, ᱢᱟᱱᱮ ᱩᱱᱤ ᱡᱟᱦᱟᱸᱭ ᱠᱚᱲᱟ ᱦᱚᱭᱛᱳ ᱯᱟᱥᱮ ᱟᱡ ᱵᱟᱹᱦᱩ ᱥᱚᱸᱜᱮ ᱱᱚᱝᱠᱟ ᱵᱮᱵᱟᱹᱲᱤᱡ ᱮ ᱠᱟᱹᱢᱤᱭᱮᱫᱟ, ᱦᱚᱭᱛᱳ ᱯᱟᱥᱮ ᱤᱧ ᱨᱮᱱ ᱵᱟᱹᱦᱩ ᱠᱩᱲᱤ ᱜᱮ ᱱᱚᱝᱠᱟ ᱵᱮᱵᱟᱹᱲᱤᱡ ᱮ ᱠᱟᱹᱢᱤᱭᱮᱫᱟ, ᱱᱚᱝᱠᱟ ᱢᱤᱫᱴᱮᱡ ᱥᱟᱠ ᱞᱟᱜᱟᱣ ᱫᱮᱭᱟ, ᱢᱤᱫᱴᱮᱡ ᱤᱸᱫᱤᱡ ᱞᱟᱜᱟᱣ ᱫᱮᱭᱟ᱾ ᱢᱚᱱᱮ ᱢᱚᱱᱮ ᱵᱷᱤᱛᱨᱤ ᱵᱷᱤᱛᱨᱤ ᱛᱮ ᱱᱚᱝᱠᱟ, ᱠᱤᱱᱛᱩ ᱩᱱᱤᱭᱟᱜ ᱢᱚᱱᱮ ᱵᱷᱤᱛᱨᱤ ᱵᱷᱤᱛᱨᱤ ᱛᱮ ᱪᱟᱞᱟᱜ ᱠᱟᱱᱟ, ᱴᱷᱤᱠ ᱜᱮᱭᱟ᱾ ᱮᱵᱟᱨ ᱪᱮᱫ ᱪᱤᱠᱟᱹᱭᱮᱱᱟ? ᱢᱤᱫ ᱫᱤᱱ ᱫᱚ ᱪᱮᱫ ᱪᱤᱠᱟᱹ ᱠᱮᱫᱟ ᱩᱱᱤ ᱠᱚᱲᱟ ᱫᱚ? ᱩᱱᱤ ᱠᱚᱲᱟ ᱫᱚ ᱯᱩᱨᱟᱹ ᱦᱟᱺᱰᱤ ᱧᱩ ᱠᱮᱫᱟ, ᱴᱷᱤᱠ ᱜᱮᱭᱟ᱾ ᱦᱟᱺᱰᱤ ᱧᱩ ᱠᱮᱫᱟ, ᱦᱟᱺᱰᱤ ᱧᱩ ᱠᱟᱛᱮ ᱚᱲᱟᱜ ᱦᱮᱡ ᱮᱱᱟᱭ᱾ ᱦᱮᱡ ᱠᱟᱛᱮ ᱵᱮᱥ ᱵᱷᱟᱹᱞᱤ ᱜᱮ ᱡᱮᱴᱟ ᱡᱩᱨᱤᱯᱟᱹᱨᱤᱭᱟᱜ ᱠᱟᱹᱢᱤ ᱛᱟᱦᱮᱱᱟ, ᱵᱟᱝᱢᱟ ᱱᱚᱝᱠᱟ ᱵᱟᱲᱟᱭᱚᱜ ᱠᱟᱱᱟ, ᱯᱮᱯᱟᱨ ᱠᱟᱴᱤᱝ ᱨᱮᱦᱚᱸ ᱱᱚᱝᱠᱟ ᱜᱮ ᱚᱞ ᱢᱮᱱᱟᱜᱼᱟ, ᱟᱨ ᱱᱚᱝᱠᱟ ᱜᱮ ᱠᱚ ᱞᱟᱹᱭ ᱦᱚᱪᱚ ᱠᱟᱜᱼᱟ᱾ ᱛᱚ ᱯᱩᱨᱟᱹ ᱦᱟᱺᱰᱤ ᱧᱩ ᱠᱟᱛᱮ ᱦᱮᱡ ᱠᱟᱱᱟ, ᱦᱮᱡ ᱠᱟᱛᱮ ᱯᱩᱨᱟᱹ ᱮᱠᱵᱟᱨᱮ ᱩᱱᱠᱩ ᱡᱟ ᱠᱟᱹᱢᱤᱭᱟᱜ ᱛᱟᱦᱮᱸ ᱠᱟᱱ ᱛᱟᱹᱠᱤᱱᱟ ᱦᱟᱲᱟᱢ ᱵᱩᱰᱷᱤᱭᱟᱜ, ᱢᱟᱛᱚ ᱵᱟᱲᱟᱭ ᱵᱩᱡᱷᱟᱹᱣ ᱫᱟᱲᱮᱭᱟᱜ ᱠᱟᱱ ᱜᱮᱭᱟ ᱯᱮ᱾ ᱦᱟᱺᱰᱤ ᱧᱩ ᱠᱟᱛᱮ ᱦᱮᱡ ᱮᱱᱟ, ᱦᱮᱡ ᱠᱟᱛᱮ ᱯᱩᱨᱟᱹ ᱠᱤᱱ ᱠᱟᱹᱢᱤ ᱵᱟᱲᱟ ᱠᱮᱫᱟ ᱟᱭᱢᱟ ᱨᱚᱠᱚᱢ, ᱡᱮᱴᱟ ᱥᱟᱢᱤ ᱥᱛᱨᱤᱭᱟᱜ ᱡᱮᱴᱟ ᱥᱚᱢᱯᱚᱨᱠᱚ ᱛᱟᱦᱮᱱᱟ, ᱥᱚᱢᱯᱚᱨᱠᱚ ᱨᱮᱱᱟᱜ ᱚᱱᱟ ᱠᱤᱱ ᱠᱟᱹᱢᱤ ᱪᱩᱠᱟᱹᱣ ᱠᱮᱫᱟ᱾ ᱠᱟᱹᱢᱤ ᱪᱩᱠᱟᱹᱣ ᱠᱟᱛᱮ ᱱᱟᱦᱟᱜ ᱪᱮᱫ ᱪᱤᱠᱟᱹᱜ ᱠᱟᱱᱟ, ᱩᱱᱤ ᱠᱤᱱᱛᱩ ᱚᱱᱟ ᱡᱮᱴᱟ ᱪᱟᱹᱣᱠᱤ ᱢᱮᱱᱟᱜᱼᱟ, ᱪᱟᱹᱣᱠᱤ ᱨᱮ ᱵᱟᱱᱟᱨ ᱛᱤ ᱟᱨ ᱥᱮ ᱵᱟᱝ ᱵᱟᱱᱟᱨ ᱠᱟᱴᱟ ᱠᱤᱱᱛᱩ ᱟᱨ ᱛᱤ ᱠᱤᱱᱛᱩ ᱠᱚ ᱛᱚᱞᱮᱫ ᱠᱟᱱ ᱛᱟᱦᱮᱸᱫ᱾ ᱟᱫᱚ ᱱᱩᱭ ᱠᱩᱲᱤ ᱡᱟᱦᱟᱸᱭ ᱛᱟᱦᱮᱸ ᱠᱟᱱᱟ, ᱵᱟᱹᱦᱩ ᱠᱩᱲᱤ, ᱩᱱᱤ ᱫᱚ ᱦᱩᱫᱤᱥ ᱛᱮᱦᱚᱸ ᱵᱟᱭ ᱧᱟᱢ ᱠᱟᱱᱟ, ᱵᱟᱭ ᱧᱟᱢ ᱠᱟᱜᱼᱟ, ᱥᱮ ᱜᱩᱱᱟᱹᱱ ᱛᱮᱦᱚᱸ ᱵᱟᱭ ᱧᱟᱢ ᱮᱫᱟ ᱡᱮ ᱵᱚᱞᱮ ᱪᱮᱫᱟᱜ ᱮ ᱛᱚᱞᱮ ᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ? ᱡᱮ ᱵᱚᱞᱮ ᱪᱮᱫᱟᱜ ᱛᱚᱞᱮ ᱠᱟᱱᱟ᱾ ᱛᱚ ᱠᱤᱪᱷᱩ ᱢᱤᱫ ᱜᱷᱟᱹᱲᱤ ᱯᱚᱨ ᱠᱷᱟᱡ ᱜᱮ ᱩᱱᱤ ᱠᱚᱲᱟ ᱡᱟᱦᱟᱸᱭ ᱛᱟᱦᱮᱸ ᱠᱟᱱᱟ, ᱱᱩᱭ ᱠᱚᱲᱟ ᱫᱚ ᱢᱤᱫᱴᱮᱡ ᱪᱟᱹᱠᱩ ᱟᱹᱜᱩ ᱠᱮᱫᱟ, ᱪᱷᱩᱨᱤ ᱟᱹᱜᱩ ᱠᱮᱫᱟ, ᱪᱷᱩᱨᱤ᱾ ᱪᱷᱩᱨᱤ ᱟᱹᱜᱩ ᱠᱮᱫᱟ, ᱪᱷᱩᱨᱤ ᱟᱹᱜᱩ ᱠᱟᱛᱮ ᱪᱮᱫ ᱪᱤᱠᱟ ᱠᱮᱫᱟ? ᱚᱱᱟ ᱡᱟᱦᱟᱸ ᱠᱩᱲᱤ ᱜᱤᱫᱽᱨᱟᱹᱣᱟᱜ ᱜᱳᱯᱚᱱ ᱚᱝᱜᱚ ᱡᱟᱦᱟᱸ ᱛᱟᱦᱮᱱ ᱛᱟᱠᱚᱣᱟ, ᱡᱟᱦᱟᱸ ᱨᱟᱪᱟ ᱛᱮ ᱦᱚᱲ ᱵᱚᱱ ᱢᱮᱱ ᱫᱟᱲᱮᱭᱟᱜᱼᱟ, ᱛᱚ ᱱᱚᱣᱟ ᱵᱟᱱᱟᱨ ᱥᱟ ᱟᱲᱮ ᱱᱚᱝᱠᱟᱭ ᱥᱚᱵᱚᱜ ᱵᱷᱩᱜᱟᱹᱜ ᱠᱮᱫᱟ, ᱴᱷᱤᱠ ᱜᱮᱭᱟ, ᱱᱚᱝᱠᱟ ᱵᱟᱲᱟᱭᱚᱜ ᱠᱟᱱᱟ ᱟᱨ ᱪᱮᱫ᱾ ᱥᱚᱵᱚᱜ ᱵᱷᱩᱜᱟᱹᱜ ᱠᱮᱫᱟᱭ, ᱟᱨ ᱪᱮᱫ ᱪᱤᱠᱟ ᱠᱮᱫᱟ? ᱢᱤᱫᱴᱮᱡ ᱛᱟᱞᱟᱭ ᱟᱹᱜᱩ ᱠᱮᱫᱟ ᱟᱨ ᱛᱟᱞᱟᱛᱮ ᱯᱩᱨᱟᱹ ᱛᱟᱞᱟ ᱠᱟᱫᱟ᱾ ᱢᱟᱱᱮ ᱩᱱᱤᱭᱟᱜ ᱜᱩᱱᱟᱹᱱ ᱦᱩᱭᱩᱜ ᱠᱟᱱᱟ ᱡᱮ ᱵᱚᱞᱮ ᱤᱧ ᱪᱟᱞᱟᱜ ᱠᱟᱱᱟ ᱵᱟᱨᱦᱮ, ᱢᱚᱛᱞᱚᱵ ᱤᱧ ᱪᱟᱞᱟᱜ ᱠᱟᱱᱟ ᱠᱟᱹᱢᱤ ᱛᱮ, ᱰᱤᱭᱩᱴᱤ ᱛᱮ, ᱟᱨ ᱱᱩᱭ ᱨᱩᱢ ᱨᱮ ᱪᱮᱫ ᱠᱚᱪᱚ ᱱᱚᱝᱠᱟᱭ ᱪᱮᱠᱟᱭᱮᱫᱟ᱾ ᱵᱩᱡᱷᱟᱹᱣ ᱫᱟᱲᱮᱭᱟᱜ ᱠᱟᱱᱟ ᱯᱮ? ᱛᱟᱦᱞᱮ ᱩᱱᱤ ᱡᱚᱠᱷᱚᱱ, ᱩᱱᱤ ᱠᱩᱲᱤ ᱜᱤᱫᱽᱨᱟᱹ, ᱩᱱᱤ ᱡᱟᱦᱟᱸ ᱵᱟᱹᱦᱩ ᱠᱩᱲᱤᱭᱟᱜ ᱠᱟᱛᱷᱟᱧ ᱞᱟᱹᱭ ᱦᱚᱪᱚᱭᱮᱫᱟ, ᱡᱚᱠᱷᱚᱱ ᱩᱱᱤᱭᱟᱜ ᱜᱳᱯᱚᱱ ᱚᱝᱜᱚ ᱨᱮ ᱩᱱᱤ ᱡᱚᱠᱷᱚᱱ ᱪᱟᱹᱠᱩ ᱛᱮ, ᱪᱷᱩᱨᱤ ᱛᱮ ᱡᱚᱠᱷᱚᱱᱮ ᱥᱚᱵᱚᱜ ᱵᱷᱩᱜᱟᱹᱜ ᱮ ᱠᱟᱱ ᱛᱟᱦᱮᱱᱟ, ᱛᱟᱦᱞᱮ ᱩᱱᱤ ᱪᱮᱛᱟᱱ ᱛᱮ ᱪᱮᱫ ᱵᱤᱛᱟᱹᱣ ᱫᱟᱲᱮᱭᱟᱜᱼᱟ ᱩᱱ ᱡᱚᱠᱷᱚᱡ ᱚᱠᱛᱚ ᱨᱮ? ᱵᱩᱡᱷᱟᱹᱣ ᱫᱟᱲᱮᱭᱟᱜ ᱠᱟᱱ ᱜᱮᱭᱟ ᱯᱮ ᱡᱮ ᱪᱮᱫ ᱞᱮᱠᱟ ᱩᱱᱤ ᱫᱩᱠᱮ ᱧᱟᱢ ᱠᱟᱜᱼᱟ ᱟᱨ ᱠᱚᱥᱴᱚᱭ ᱧᱟᱢ ᱠᱟᱜᱼᱟ ᱢᱮᱱᱛᱮ᱾ ᱱᱩᱱᱟᱹᱜ ᱜᱟᱱ ᱩᱱᱤ ᱠᱚᱲᱟ ᱵᱟᱹᱲᱤᱡ ᱟᱠᱟᱭ, ᱱᱩᱱᱟᱹᱜ ᱜᱟᱱ ᱩᱱᱤ ᱟᱨᱠᱤ ᱩᱱᱤ ᱡᱩᱞᱩᱢ ᱟᱠᱟᱭ, ᱚᱛᱛᱟᱪᱟᱨ ᱟᱠᱟᱭ, ᱴᱷᱤᱠ ᱜᱮᱭᱟ᱾ ᱮᱵᱟᱨ ᱪᱮᱫ ᱪᱤᱠᱟᱹᱭᱮᱱᱟ? ᱯᱩᱨᱟᱹ ᱛᱟᱞᱟ ᱢᱟᱨᱟᱣ ᱠᱟᱛᱮ, ᱜᱟᱛᱮ ᱠᱚᱧ ᱞᱟᱹᱭ ᱟᱯᱮ ᱠᱟᱱᱟ, ᱢᱩᱪᱟᱹᱫ ᱫᱷᱟᱹᱨᱤᱡ ᱯᱮ ᱧᱮᱞᱟ, ᱛᱟᱦᱚᱞᱮ ᱠᱷᱟᱡ ᱯᱮ ᱵᱩᱡᱷᱟᱹᱣ ᱫᱟᱲᱮᱭᱟᱜᱼᱟ᱾ ᱛᱟᱨᱯᱚᱨᱮ ᱪᱮᱫ ᱪᱤᱠᱟᱹᱭᱮᱱᱟ? ᱚᱱᱟ ᱛᱟᱞᱟ ᱢᱟᱨᱟᱣ ᱠᱟᱛᱮ ᱪᱮᱫ ᱪᱤᱠᱟᱹᱣ ᱠᱟᱜᱼᱟ ᱵᱟᱹᱵᱩ? ᱩᱱᱤ ᱠᱤᱱᱛᱩ ᱪᱟᱞᱟᱣ ᱮᱱᱟ ᱚᱠᱟᱨᱮ? ᱯᱟᱹᱣᱨᱟᱹ ᱧᱩ, ᱴᱷᱤᱠ ᱜᱮᱭᱟ᱾ ᱮᱵᱟᱨ ᱯᱟᱹᱣᱨᱟᱹ ᱧᱩ ᱪᱟᱞᱟᱣ ᱮᱱᱟ᱾ ᱪᱟᱞᱟᱣ ᱠᱟᱛᱮ ᱱᱚᱣᱟ ᱡᱟᱦᱟᱸ ᱜᱷᱚᱴᱚᱱᱟ ᱠᱟᱱᱟ ᱱᱟᱦᱟᱜ ᱜᱟᱛᱮ ᱠᱚ, ᱱᱚᱣᱟ ᱫᱚ 10 ᱡᱩᱱ, ᱦᱮᱸ, 10 ᱡᱩᱱ ᱧᱤᱫᱟᱹ ᱥᱮᱱᱟᱜ ᱜᱷᱚᱴᱚᱱᱟ ᱠᱟᱱᱟ, ᱴᱷᱤᱠ ᱜᱮᱭᱟ᱾ 10 ᱡᱩᱱ ᱧᱤᱫᱟᱹ ᱥᱮᱱᱟᱜ ᱜᱷᱚᱴᱚᱱᱟ ᱠᱟᱱᱟ, ᱴᱷᱤᱠ ᱜᱮᱭᱟ᱾ ᱠᱤᱪᱷᱩ ᱫᱤᱱ ᱞᱟᱦᱟ ᱨᱮᱱᱟᱜ ᱠᱟᱛᱷᱟ ᱠᱟᱱᱟ, ᱢᱤᱫ ᱥᱚᱯᱛᱟᱦ 2 ᱥᱚᱯᱛᱟᱦ ᱞᱟᱦᱟ ᱨᱮᱱᱟᱜ ᱠᱟᱛᱷᱟ ᱠᱟᱱᱟ ᱱᱚᱣᱟ ᱫᱚ, ᱴᱷᱤᱠ ᱜᱮᱭᱟ᱾ ᱛᱚ ᱩᱱᱤ ᱡᱚᱠᱷᱚᱱ ᱦᱟᱺᱰᱤ ᱪᱟᱞᱟᱣ ᱮᱱᱟ, ᱪᱟᱞᱟᱣ ᱯᱚᱨᱮ ᱵᱟᱝᱢᱟ ᱵᱟᱲᱟᱭᱚᱜ ᱠᱟᱱᱟ ᱱᱚᱝᱠᱟ ᱜᱮ, ᱠᱩᱞᱩᱯ ᱠᱟᱡᱟᱠ ᱦᱚᱴᱚ ᱠᱟᱫᱮᱭᱟ ᱩᱱᱤ ᱫᱚ, ᱱᱚᱝᱠᱟ ᱵᱟᱲᱟᱭᱚᱜ ᱠᱟᱱᱟ᱾ ᱮᱵᱟᱨ ᱠᱩᱞᱩᱯ ᱠᱟᱡᱟᱠ ᱠᱟᱛᱮ ᱮ ᱪᱟᱞᱟᱣ ᱮᱱᱟ ᱦᱟᱺᱰᱤ ᱧᱩ, ᱦᱟᱺᱰᱤ ᱧᱩ ᱠᱟᱛᱮ, ᱦᱟᱺᱰᱤ ᱧᱩ ᱪᱟᱞᱟᱣ ᱮᱱᱟ, ᱪᱟᱞᱟᱣ ᱠᱟᱛᱮ ᱩᱱᱤ ᱡᱚᱠᱷᱚᱱ ᱩᱱᱤ ᱪᱟᱞᱟᱣ ᱮᱱᱟ, ᱪᱟᱞᱟᱣ ᱯᱚᱨᱮ ᱨᱮ ᱩᱱᱤ ᱠᱩᱲᱤ ᱜᱤᱫᱽᱨᱟᱹ ᱡᱟᱦᱟᱸ ᱵᱟᱹᱦᱩ ᱠᱩᱲᱤ, ᱩᱱᱤ ᱡᱮ ᱡᱩᱞᱩᱢ ᱟᱠᱟᱫ ᱩᱱᱤ ᱪᱮᱛᱟᱱ ᱨᱮ ᱵᱟᱹᱦᱩ ᱠᱩᱲᱤ, ᱩᱱᱤ ᱵᱟᱹᱦᱩ ᱠᱩᱲᱤ ᱦᱚᱦᱚᱭ ᱫᱟᱭ, ᱠᱟᱹᱣᱢᱟᱹᱣ ᱫᱟᱭ, ᱟᱨ ᱡᱚᱠᱷᱚᱱ ᱠᱷᱟᱡ ᱜᱮ ᱦᱚᱦᱚᱭ ᱫᱟ ᱱᱟᱦᱟᱜ, ᱛᱚᱠᱷᱚᱱ ᱠᱷᱟᱡ ᱜᱮ ᱟᱥᱮ ᱯᱟᱥᱮ ᱵᱟᱜᱟᱞ ᱨᱮᱱ, ᱡᱮᱴᱟ ᱨᱩᱢ ᱨᱮᱱ ᱠᱚᱲᱟ ᱠᱚ ᱥᱮ ᱠᱩᱲᱤ ᱠᱚ, ᱯᱚᱨᱤᱵᱟᱨ ᱠᱚ, ᱯᱷᱮᱢᱮᱞᱤ ᱠᱚ ᱡᱟᱦᱟᱸ ᱠᱚ ᱛᱟᱦᱮᱸ ᱠᱟᱱᱟ, ᱱᱩᱠᱩ ᱠᱚ ᱵᱟᱲᱟᱭ ᱧᱟᱢ ᱠᱮᱫᱟ ᱵᱟᱝᱢᱟ ᱱᱚᱣᱟ ᱨᱩᱢ ᱠᱷᱚᱡ ᱱᱚᱝᱠᱟ ᱟᱣᱟᱡᱽ ᱦᱤᱡᱩᱜᱚᱜ ᱠᱟᱱᱟ, "ᱵᱟᱧᱪᱟᱣᱤᱧ ᱯᱮ, ᱵᱟᱧᱪᱟᱣᱤᱧ ᱯᱮ, ᱵᱟᱧᱪᱟᱣᱤᱧ ᱯᱮ", ᱱᱚᱝᱠᱟ ᱟᱣᱟᱡᱽ ᱦᱤᱡᱩᱜᱚᱜ ᱠᱟᱱᱟ, ᱴᱷᱤᱠ ᱜᱮᱭᱟ᱾ ᱛᱚ ᱪᱮᱫ ᱪᱤᱠᱟᱹᱭᱮᱱᱟ ᱜᱟᱛᱮ ᱠᱚ? ᱩᱱᱠᱩ ᱡᱟᱦᱟᱸ ᱠᱚ ᱛᱟᱦᱮᱸ ᱠᱟᱱᱟ ᱚᱲᱮᱥ ᱯᱚᱲᱮᱥ ᱵᱟᱞᱟ, ᱛᱩᱨᱟᱹᱛ ᱠᱚ ᱯᱷᱳᱱ ᱠᱮᱫᱟ ᱛᱷᱟᱱᱟ ᱛᱮ᱾ ᱮᱵᱟᱨ ᱛᱷᱟᱱᱟ ᱛᱮ ᱯᱷᱳᱱ ᱠᱟᱛᱮ, ᱛᱷᱟᱱᱟ ᱨᱮ ᱯᱷᱳᱱ ᱠᱟᱛᱮ ᱪᱮᱫ ᱪᱤᱠᱟᱹᱭᱮᱱᱟ? ᱯᱩᱞᱤᱥ ᱠᱚ ᱦᱮᱡ ᱮᱱᱟ᱾ ᱦᱮᱡ ᱠᱟᱛᱮ ᱠᱩᱞᱩᱯ ᱡᱟᱦᱟᱸ ᱛᱟᱞᱟ ᱪᱟᱹᱵᱷᱤ ᱞᱮ, ᱨᱩᱢ ᱨᱮ ᱡᱟᱦᱟᱸ ᱛᱟᱞᱟ ᱪᱟᱹᱵᱷᱤ ᱞᱮᱫᱟ, ᱱᱚᱣᱟ ᱛᱟᱞᱟ ᱪᱟᱹᱵᱷᱤ ᱯᱟᱹᱦᱤᱞ ᱨᱮᱠᱚ ᱨᱟᱹᱯᱩᱫ ᱠᱮᱫᱟ᱾ ᱨᱟᱹᱯᱩᱫ ᱠᱟᱛᱮ ᱛᱟᱨᱯᱚᱨᱮ ᱩᱱᱤ ᱠᱩᱲᱤ ᱠᱚ ᱧᱮᱞᱮ ᱠᱟᱱᱟ, ᱵᱟᱱᱟᱨ ᱛᱤ ᱛᱚᱞ ᱜᱮᱛᱟᱭᱟ, ᱵᱟᱱᱟᱨ ᱠᱟᱴᱟ ᱛᱚᱞ ᱜᱮᱛᱟᱭᱟ, ᱚᱵᱚᱥᱛᱷᱟ ᱟᱹᱰᱤ ᱠᱷᱟᱨᱟᱯ᱾ ᱛᱟᱭᱱᱚᱢ ᱛᱮ ᱚᱱᱮ ᱯᱩᱞᱤᱥ ᱵᱟᱞᱟ ᱠᱚ ᱤᱫᱤ ᱠᱮᱫᱮᱭᱟ, ᱯᱩᱞᱤᱥ ᱵᱟᱞᱟ ᱤᱫᱤ ᱠᱟᱛᱮ ᱦᱚᱥᱯᱤᱴᱟᱞ ᱨᱮᱠᱚ ᱵᱷᱚᱨᱛᱤ ᱠᱮᱫᱮᱭᱟ᱾ ᱵᱷᱚᱨᱛᱤ ᱠᱟᱛᱮ ᱩᱱᱤᱭᱟᱜ ᱡᱮᱴᱟ ᱛᱟᱞᱟ ᱪᱟᱹᱵᱷᱤ ᱢᱟᱨᱟᱣ ᱞᱮᱫᱟᱭ ᱚᱱᱟ ᱨᱟᱪᱟᱛᱮ ᱦᱚᱨ ᱨᱮ, ᱛᱚ ᱱᱚᱣᱟ ᱛᱟᱞᱟ ᱪᱟᱹᱵᱷᱤ ᱥᱟᱨᱡᱟᱨᱤ ᱠᱮᱫᱟ ᱠᱚ, ᱥᱮ ᱵᱟᱝ ᱚᱯᱟᱨᱮᱥᱚᱱ ᱫᱟᱨᱟᱭ ᱛᱮ ᱱᱚᱣᱟ ᱥᱟᱨᱡᱟᱨᱤ ᱠᱟᱛᱮ ᱠᱚ ᱰᱟᱠᱛᱟᱨ ᱠᱚ ᱨᱟᱹᱯᱩᱫ ᱠᱮᱫᱟ ᱟᱨ ᱯᱩᱨᱟ ᱨᱟᱱ ᱴᱟᱱ ᱞᱟᱜᱟᱣ ᱥᱴᱟᱨᱴ ᱠᱮᱫᱟ ᱠᱚ ᱟᱨᱠᱤ᱾ ᱴᱷᱤᱠ ᱜᱮᱭᱟ, ᱨᱟᱱ ᱴᱟᱱ ᱞᱟᱜᱟᱣ ᱠᱚ ᱥᱴᱟᱨᱴ ᱠᱮᱫᱟ᱾ ᱛᱚ ᱮᱱᱛᱮ ᱨᱮᱦᱚᱸ ᱠᱤᱱᱛᱩ ᱩᱱᱤ ᱠᱩᱲᱤᱭᱟᱜ ᱠᱳᱱᱳ ᱦᱩᱸᱥ ᱫᱚ ᱵᱟᱹᱱᱩᱜ ᱟᱹᱱᱤᱡ ᱡᱮ ᱩᱱᱤ ᱠᱩᱲᱤ ᱡᱮ ᱥᱟᱨᱡᱟᱨᱤ ᱦᱩᱭᱩᱜ ᱠᱟᱱ ᱛᱟᱭᱟ, ᱡᱮ ᱵᱚᱞᱮ ᱱᱚᱝᱠᱟ ᱥᱟᱨᱡᱟᱨᱤ ᱵᱟᱝ ᱦᱩᱭᱮᱱ ᱛᱟᱭᱟ, ᱛᱟᱞᱟ ᱨᱟᱹᱯᱩᱫ ᱮᱱᱟ, ᱢᱟᱱᱮ ᱟᱹᱰᱤ ᱢᱟᱨᱟᱛᱛᱚᱠ ᱡᱤᱱᱤᱥ ᱠᱟᱱᱟ᱾ ᱢᱟᱱᱮ ᱮᱢᱚᱱ ᱡᱟᱭᱜᱟ ᱨᱮ ᱩᱱᱤ ᱛᱟᱞᱟᱭ ᱢᱟᱨᱟᱣ ᱠᱟᱜᱼᱟ, ᱡᱮᱭᱥᱮ ᱠᱤ ᱮᱴᱟᱜ ᱠᱚᱲᱟ ᱡᱟᱛᱮ ᱚᱸᱰᱮ ᱵᱟᱠᱚ ᱴᱟᱪ ᱫᱟᱲᱮᱭᱟᱜ, ᱱᱚᱝᱠᱟ ᱩᱱᱟᱹᱜ ᱜᱟᱱ ᱥᱚᱱᱫᱮᱦᱚ᱾ ᱴᱷᱤᱠ ᱜᱮᱭᱟ, ᱛᱚ ᱜᱟᱛᱮ ᱠᱚ ᱱᱚᱝᱠᱟ ᱵᱟᱲᱟᱭ, ᱩᱱᱤ ᱠᱩᱲᱤ ᱡᱚᱠᱷᱚᱱ ᱵᱮᱦᱩᱸᱥ ᱨᱮ ᱛᱟᱦᱮᱸ ᱠᱟᱱᱟ, ᱦᱩᱸᱥ ᱨᱮ ᱵᱟᱭ ᱦᱮᱡ ᱠᱟᱱ ᱛᱟᱦᱮᱱᱟ, ᱯᱩᱞᱤᱥ ᱵᱟᱞᱟ ᱴᱮᱱᱥᱚᱱ ᱨᱮᱠᱚ ᱛᱟᱦᱮᱸ ᱠᱟᱱᱟ, ᱪᱮᱫ ᱜᱷᱚᱴᱚᱱᱟ ᱪᱮᱫ ᱪᱤᱠᱟᱹᱜ ᱠᱟᱱᱟ, ᱜᱷᱚᱴᱚᱱᱟ ᱪᱮᱫ ᱪᱤᱠᱟᱹᱜ ᱠᱟᱱᱟ, ᱯᱩᱞᱤᱥ ᱵᱩᱡᱷᱟᱹᱣ ᱵᱟᱠᱚ ᱧᱟᱢ ᱮᱫᱟ᱾ ᱚᱠᱚᱭ ᱛᱟᱞᱟᱭ ᱢᱟᱨᱟᱣ ᱠᱟᱫᱮᱭᱟ ᱟᱨ ᱚᱠᱚᱭ ᱞᱟᱛᱟᱨ ᱚᱱᱟ ᱜᱚᱯᱚᱱ ᱚᱝᱜᱚ ᱨᱮ ᱛᱟᱞᱟᱭ ᱢᱟᱨᱟᱣ ᱠᱟᱫᱮᱭᱟ, ᱦᱩᱫᱤᱥ ᱛᱮ ᱵᱟᱠᱚ ᱧᱟᱢ ᱫᱟᱲᱮᱭᱟᱜ ᱠᱟᱱᱟ᱾ ᱩᱱᱤ ᱡᱚᱠᱷᱚᱱ ᱠᱩᱲᱤ ᱦᱩᱸᱥ ᱨᱮ ᱦᱮᱡ ᱮᱱᱟ, ᱦᱩᱸᱥ ᱨᱮ ᱦᱮᱡ ᱠᱟᱛᱮ ᱡᱟᱦᱟᱸ ᱠᱷᱚᱱ ᱵᱚᱭᱟᱱ ᱠᱚ ᱦᱟᱛᱟᱣ ᱛᱟᱭᱟ, ᱵᱚᱭᱟᱱ ᱨᱮ ᱡᱚᱠᱷᱚᱱᱮ ᱞᱟᱹᱭ ᱮᱫᱟ ᱡᱮ ᱵᱚᱞᱮ ᱤᱧ ᱨᱮᱱ ᱱᱤᱡᱮᱨ ᱵᱟᱵᱟ ᱦᱚᱲ ᱜᱮ ᱱᱚᱝᱠᱟ ᱤᱧ ᱥᱚᱸᱜᱮ ᱠᱟᱹᱢᱤ ᱠᱟᱜᱼᱟ, ᱛᱚ ᱩᱱᱠᱩ ᱯᱩᱞᱤᱥᱟᱜ ᱦᱩᱸᱥ ᱡᱮᱴᱟ ᱢᱮᱱᱟᱜᱼᱟ, ᱦᱩᱸᱥ ᱜᱮ ᱚᱴᱟᱝ ᱩᱛᱟᱹᱨᱚᱜ ᱠᱟᱱᱟ᱾ ᱱᱤᱡᱮᱨ ᱵᱟᱵᱟ ᱦᱚᱲ ᱦᱚᱸ ᱱᱚᱝᱠᱟ ᱠᱟᱹᱢᱤ ᱫᱟᱲᱮᱭᱟᱜᱼᱟ ᱢᱮᱱᱛᱮ ᱩᱱᱠᱩ ᱯᱩᱞᱤᱥ ᱜᱮ ᱢᱟᱱᱮ ᱟᱹᱰᱤ ᱴᱮᱱᱥᱚᱱ ᱠᱚ ᱵᱩᱡᱷᱟᱹᱣ ᱮᱫᱟ᱾ ᱴᱷᱤᱠ ᱜᱮᱭᱟ, ᱛᱚ ᱵᱤᱥᱛᱟᱨᱤᱛᱚ ᱵᱷᱟᱵᱮ ᱠᱚ ᱞᱟᱹᱭᱟᱫ ᱠᱚᱣᱟ ᱪᱮᱫ ᱠᱚ ᱪᱮᱠᱟᱣ ᱠᱟᱱᱟ, ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱤᱱᱟᱹᱜ ᱜᱮ ᱵᱩᱡᱷᱟᱹᱣ ᱯᱮ ᱱᱟᱦᱟᱜ, ᱠᱟᱨᱚᱱ ᱡᱮᱴᱟᱧ ᱞᱟᱹᱭᱟᱫ ᱯᱮᱭᱟ ᱱᱚᱝᱠᱟ ᱜᱮ ᱩᱱᱤ ᱦᱚᱸᱭ ᱞᱟᱹᱭᱟᱫ ᱠᱚᱣᱟ᱾ ᱮᱵᱟᱨ ᱞᱟᱹᱭ ᱯᱚᱨᱮ ᱨᱮ ᱱᱟᱦᱟᱜ ᱩᱱᱤ ᱡᱟᱦᱟᱸ ᱠᱚᱲᱟ ᱠᱟᱱᱟᱭ, ᱩᱱᱤ ᱠᱚᱲᱟ ᱫᱚ ᱯᱟᱹᱣᱨᱟᱹ ᱵᱷᱟᱹᱴᱤ ᱨᱮᱜᱮ ᱱᱟᱦᱟᱜ ᱢᱮᱱᱟᱭᱟ, ᱱᱚᱝᱠᱟ ᱵᱟᱲᱟᱭᱚᱜ ᱠᱟᱱᱟ, ᱯᱟᱹᱣᱨᱟᱹ ᱵᱷᱟᱹᱴᱤ ᱨᱮᱜᱮ ᱧᱩᱭᱫᱟᱭ, ᱡᱚᱢᱫᱟᱭ ᱚᱱᱛᱮ ᱨᱮᱜᱮ, ᱴᱷᱤᱠ ᱜᱮᱭᱟ᱾ ᱮᱵᱟᱨ ᱯᱩᱞᱤᱥ ᱪᱮᱫ ᱠᱚ ᱪᱤᱠᱟ ᱠᱮᱫᱟ? ᱯᱩᱨᱟ ᱛᱟᱞᱟᱥᱤ ᱠᱚ ᱞᱟᱜᱟᱣ ᱠᱮᱫᱟ ᱚᱱᱟ ᱮᱨᱤᱭᱟ᱾ ᱚᱱᱟ ᱮᱨᱤᱭᱟ ᱡᱚᱠᱷᱚᱱ ᱛᱟᱞᱟᱥᱤ ᱠᱚ ᱞᱟᱜᱟᱣ ᱠᱮᱫᱟ, ᱥᱮᱸᱫᱽᱨᱟ ᱥᱮᱸᱫᱽᱨᱟ ᱛᱮ, ᱥᱮᱸᱫᱽᱨᱟ ᱥᱮᱸᱫᱽᱨᱟ ᱛᱮ ᱩᱱᱤ ᱠᱚᱲᱟ ᱫᱚ ᱱᱟᱦᱟᱜ ᱵᱷᱟᱹᱴᱤ ᱨᱮᱠᱚ ᱧᱟᱢᱮ ᱠᱟᱱᱟ᱾ ᱢᱤᱫᱴᱮᱱ ᱵᱷᱟᱹᱴᱤ ᱢᱮᱱᱟᱜᱼᱟ ᱚᱱᱟ ᱟᱥᱮ ᱯᱟᱥᱮ ᱨᱮᱜᱮ, ᱛᱚ ᱚᱱᱟ ᱵᱷᱟᱹᱴᱤ ᱨᱮᱠᱚ ᱧᱟᱢᱮ ᱠᱟᱱᱟ᱾ ᱛᱚ ᱵᱷᱟᱹᱴᱤ ᱨᱮ ᱧᱟᱢ ᱠᱟᱛᱮ ᱩᱱᱤ ᱠᱚᱲᱟ ᱡᱚᱠᱷᱚᱱ ᱠᱚ ᱠᱩᱞᱤᱭᱮᱫᱮ ᱠᱟᱱᱟ, ᱩᱱᱤ ᱠᱚᱲᱟ ᱡᱚᱠᱷᱚᱱ ᱠᱚ ᱠᱩᱠᱞᱤᱭᱮᱫᱮ ᱠᱟᱱᱟ ᱡᱮ ᱵᱚᱞᱮ ᱟᱢ ᱪᱮᱫᱟᱜ ᱱᱚᱝᱠᱟᱢ ᱠᱟᱹᱢᱤ ᱠᱮᱫᱟ, ᱴᱷᱤᱠ ᱜᱮᱭᱟ, ᱱᱚᱝᱠᱟ ᱠᱩᱞᱤᱭᱮᱫᱮ ᱠᱟᱱᱟ, ᱛᱚ ᱩᱱᱤ ᱠᱚᱲᱟᱣᱟᱜ ᱡᱚᱵᱟᱵ ᱪᱮᱫ ᱮ ᱮᱢ ᱠᱮᱫᱟ ᱵᱟᱲᱟᱭ ᱯᱮ? ᱱᱩᱭ ᱠᱚᱲᱟᱭ ᱢᱮᱱᱫᱟ ᱡᱮ ᱵᱚᱞᱮ ᱤᱧ ᱫᱚ ᱠᱨᱟᱭᱤᱢ ᱯᱮᱴᱨᱳᱞ ᱡᱮᱴᱟ ᱢᱤᱫᱴᱮᱡ ᱥᱤᱨᱤᱭᱟᱞ ᱵᱚᱞᱮ ᱢᱤᱫᱴᱮᱡ ᱥᱮ ᱴᱤᱵᱷᱤ ᱠᱚᱨᱮ ᱦᱚᱸ ᱵᱚᱱ ᱧᱮᱞ ᱵᱟᱲᱟ ᱟᱠᱟᱫ ᱜᱮᱭᱟ, ᱢᱤᱫᱴᱮᱡ ᱠᱨᱟᱭᱤᱢ ᱯᱮᱴᱨᱳᱞ ᱵᱚᱞᱮ ᱢᱤᱫᱴᱮᱡ ᱥᱤᱨᱤᱭᱟᱞ ᱢᱮᱱᱟᱜᱼᱟ ᱟᱹᱱᱤᱡ᱾ ᱛᱚ ᱱᱚᱣᱟ ᱥᱤᱨᱤᱭᱟᱞᱮ ᱧᱮᱞᱮᱫ ᱠᱟᱱ ᱛᱟᱦᱮᱱᱟ ᱟᱹᱰᱤ ᱠᱟᱡᱟᱠ᱾ ᱟᱨ ᱱᱚᱣᱟ ᱠᱨᱟᱭᱤᱢ ᱯᱮᱴᱨᱳᱞ ᱥᱤᱨᱤᱭᱟᱞ ᱧᱮᱞ ᱧᱮᱞ ᱛᱮ, ᱧᱮᱞ ᱧᱮᱞ ᱛᱮ ᱩᱱᱤᱭᱟᱜ ᱢᱟᱭᱤᱱᱰ ᱨᱮᱦᱚᱸ ᱱᱚᱝᱠᱟ ᱢᱤᱫᱴᱮᱡ ᱰᱟᱣᱩᱴ ᱦᱮᱡ ᱮᱱᱟ ᱡᱮ ᱵᱟᱝᱢᱟ ᱯᱟᱥᱮᱡ ᱤᱧ ᱵᱟᱹᱦᱩ ᱦᱚᱸ ᱱᱚᱝᱠᱟ ᱮᱴᱟᱜ ᱦᱚᱲ ᱥᱚᱸᱜᱮ ᱠᱟᱹᱢᱤᱭᱮᱫᱟ᱾ ᱢᱟᱱᱮ ᱚᱱᱟ ᱵᱚᱭᱟᱱᱮ ᱮᱢ ᱮᱫᱟ ᱯᱩᱞᱤᱥ ᱨᱮ ᱟᱨᱠᱤ, ᱩᱱᱤ ᱡᱮᱴᱟ ᱠᱚᱲᱟ᱾ ᱢᱟᱱᱮ ᱵᱩᱡᱷᱟᱹᱣ ᱫᱟᱲᱮᱭᱟᱜ ᱠᱟᱱᱟ ᱯᱮ ᱛᱤᱱᱟᱹᱜ ᱩᱱᱤ ᱠᱩᱲᱤ ᱪᱮᱛᱟᱱ ᱨᱮ ᱡᱩᱞᱩᱢ ᱦᱩᱭ ᱠᱟᱱᱟ, ᱩᱱᱤ ᱵᱟᱹᱦᱩ ᱠᱩᱲᱤ ᱪᱮᱛᱟᱱ ᱨᱮ ᱛᱤᱱᱟᱹᱜ ᱜᱟᱱ ᱡᱩᱞᱩᱢ ᱦᱩᱭ ᱠᱟᱱᱟ᱾ ᱢᱟᱱᱮ ᱱᱩᱭ ᱠᱚᱲᱟᱭ ᱢᱮᱱ ᱦᱚᱪᱚᱭᱮᱫᱟ ᱡᱮ ᱵᱚᱞᱮ ᱤᱧ ᱨᱮᱱ ᱵᱟᱹᱦᱩ ᱠᱩᱲᱤ ᱡᱮ ᱵᱚᱞᱮ ᱱᱩᱱᱟᱹᱜ ᱜᱟᱱ ᱜᱤᱧ ᱫᱩᱞᱟᱹᱲᱮᱭᱟ, ᱱᱩᱱᱟᱹᱜ ᱜᱟᱱ ᱜᱤᱧ ᱥᱤᱵᱤᱞᱮᱭᱟ, ᱡᱮ ᱵᱚᱞᱮ ᱤᱧ ᱮᱴᱟᱜ ᱦᱚᱲ ᱥᱚᱸᱜᱮ ᱵᱟᱹᱧ ᱧᱮᱞ ᱫᱟᱲᱮᱭᱟᱭᱟ᱾ ᱱᱚᱣᱟ ᱠᱟᱛᱷᱟᱭ ᱢᱮᱱ ᱦᱚᱪᱚᱭᱮᱫᱟ ᱩᱱᱤ᱾ ᱚᱱᱟ ᱠᱟᱨᱚᱱ ᱛᱮ ᱤᱧ ᱱᱚᱝᱠᱟᱧ ᱪᱮᱠᱟ ᱠᱮᱫᱟ᱾ ᱴᱷᱤᱠ ᱜᱮᱭᱟ᱾ ᱛᱚ ᱭᱟᱨ ᱜᱟᱛᱮ ᱠᱚ, ᱩᱱᱤ ᱠᱚᱲᱟ ᱚᱱᱟ ᱵᱚᱭᱟᱱ ᱠᱚ ᱦᱟᱛᱟᱣ ᱵᱟᱲᱟ ᱠᱟᱛᱮ ᱯᱩᱨᱟ ᱠᱚ ᱥᱟᱡᱟ ᱠᱚ ᱮᱢᱟᱣᱟᱫᱮᱭᱟ ᱥᱮ ᱡᱮᱞ ᱠᱮᱫᱮᱭᱟ ᱠᱚ, ᱱᱚᱝᱠᱟ ᱵᱟᱲᱟᱭᱚᱜ ᱠᱟᱱᱟ, ᱮᱨᱮᱥᱴ ᱠᱮᱫᱮᱭᱟ ᱠᱚ᱾ ᱠᱟᱨᱚᱱ ᱪᱮᱫᱟᱜ ᱥᱮ ᱱᱚᱣᱟ ᱫᱚ ᱦᱟᱯ ᱢᱟᱨᱰᱟᱨ ᱞᱮᱠᱟᱱᱟᱜ ᱯᱟᱲᱟᱣ ᱮᱱᱟ, ᱴᱷᱤᱠ ᱜᱮᱭᱟ᱾ ᱢᱤᱫᱴᱮᱡ ᱦᱚᱲᱟᱜ ᱢᱟᱭᱟᱢᱮᱢ ᱡᱚᱨᱚᱭᱟ, ᱦᱟᱡᱟᱨ ᱵᱟᱨᱮᱢ ᱜᱚᱡᱮ ᱨᱮᱦᱚᱸ, ᱢᱟᱭᱟᱢᱮᱢ ᱡᱚᱨᱚ ᱞᱮᱠᱷᱟᱡ ᱜᱮ ᱢᱤᱫᱴᱮᱡ ᱦᱟᱯ ᱢᱟᱨᱰᱟᱨ ᱠᱮᱥ ᱵᱮᱱᱟᱜᱼᱟ ᱱᱟᱭ᱾ ᱱᱚᱝᱠᱟ ᱟᱹᱭᱤᱱ ᱨᱮᱫᱚ ᱮᱱᱛᱮ ᱮ ᱢᱮᱱᱫᱟ, ᱤᱧ ᱵᱟᱲᱟᱭᱟ, ᱴᱷᱤᱠ ᱜᱮᱭᱟ᱾ ᱛᱚ ᱭᱟᱨ ᱜᱟᱛᱮ ᱠᱚ, ᱱᱚᱣᱟ ᱨᱮᱱᱟᱜ ᱚᱯᱤᱱᱤᱭᱚᱱ, ᱱᱚᱣᱟ ᱨᱮᱱᱟᱜ ᱵᱟᱨᱮᱛᱮ ᱟᱯᱮᱭᱟᱜ ᱡᱟᱦᱟᱱᱟᱜ ᱡᱩᱫᱤ ᱢᱮᱱ ᱨᱮᱱᱟᱜ ᱛᱟᱦᱮᱱᱟ, ᱤᱧ ᱠᱚᱢᱮᱱᱴ ᱵᱚᱠᱥ ᱨᱮ ᱤᱧ ᱚᱵᱚᱥᱥᱳᱭ ᱯᱮ ᱞᱟᱹᱭᱟᱹᱧᱟ, ᱚᱵᱚᱥᱥᱳᱭ ᱞᱟᱹᱭᱟᱹᱧᱟ ᱯᱮ, ᱟᱨ ᱚᱵᱚᱥᱥᱳᱭ ᱨᱤᱯᱞᱟᱭ ᱤᱧ ᱮᱢᱟ ᱨᱩᱣᱟᱹᱲ ᱟᱯᱮᱭᱟ, ᱴᱷᱤᱠ ᱜᱮᱭᱟ᱾ ᱛᱚ ᱪᱚᱞᱚ ᱭᱟᱨ ᱜᱟᱛᱮ ᱠᱚ, ᱵᱷᱤᱰᱤᱭᱳ ᱡᱤᱞᱤᱧᱚᱜ ᱠᱟᱱ ᱛᱟᱵᱚᱱᱟ ᱟᱨ ᱵᱟᱯᱮ ᱧᱮᱞᱟ, ᱟᱹᱲᱤᱥᱚᱜ ᱟᱯᱮ ᱱᱟᱦᱟᱜ᱾ ᱚᱱᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱛᱟᱵᱚᱱᱟ᱾ ᱟᱨ ᱱᱮᱠᱥᱴ ᱨᱮᱵᱚᱱ ᱧᱟᱯᱟᱢᱟ᱾ ᱢᱟ ᱛᱟᱦᱚᱞᱮ ᱱᱤᱭᱟᱹ ᱠᱚ ᱢᱮᱱ ᱠᱟᱛᱮ ᱜᱮ ᱡᱚᱦᱟᱨ᱾